ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱨ ᱟᱹᱵᱤᱱᱟᱜ ᱩᱯᱨᱩᱢ ᱵᱤᱱ ᱞᱟᱹᱭᱟ ᱵᱤᱱ? ᱟᱹᱞᱤᱧᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱵᱤᱠᱨᱚᱢ ᱢᱟᱨᱰᱤ, ᱟᱹᱛᱩ ᱵᱟᱸᱫᱚ, ᱛᱷᱟᱱᱟ ᱨᱟᱡᱽᱱᱚᱜᱚᱨ, ᱡᱮᱞᱟ ᱥᱟᱨᱟᱭᱠᱮᱞᱟ ᱠᱷᱟᱨᱥᱚᱣᱟ᱾ ᱥᱟᱱᱟᱢ ᱜᱮ ᱥᱟᱹᱜᱩᱱ ᱡᱚᱦᱟᱨ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ ᱠᱩᱪᱩᱝ ᱫᱤᱥᱚᱢ᱾ ᱟᱨ ᱱᱚᱣᱟ ᱫᱚ ᱦᱩᱭᱩᱜ ᱠᱟᱱᱟ ᱦᱟᱸᱜ ᱥᱟᱨᱟᱭᱠᱮᱞᱟ ᱡᱮᱞᱟ ᱵᱟᱸᱫᱚ ᱟᱹᱛᱩ ᱛᱮ᱾ ᱮᱱᱠᱷᱟᱱ ᱛᱮᱦᱮᱧ ᱱᱚᱰᱮ ᱵᱚᱱ ᱥᱚ ᱥᱮᱴᱮᱨ ᱟᱠᱟᱱᱟ ᱵᱚᱱ᱾ ᱟᱨ ᱥᱟᱶᱛᱮ ᱱᱚᱰᱮ ᱟᱵᱚᱨᱮᱱ ᱜᱟᱹᱠᱷᱩᱲᱤᱭᱟᱹ ᱯᱩᱨᱩᱫᱷᱩᱞ ᱢᱮᱱᱟᱭᱟ ᱥᱟᱶᱛᱮ᱾ ᱟᱨ ᱛᱮᱦᱮᱧ ᱫᱚ ᱦᱟᱸᱜ ᱱᱚᱰᱮ ᱠᱟᱨᱟᱢ ᱮᱱᱮᱡ ᱦᱩᱭᱩᱜ ᱠᱟᱱᱟ᱾ ᱢᱮᱱᱠᱷᱟᱱ ᱠᱟᱨᱟᱢ ᱵᱟᱵᱚᱫ ᱛᱮᱵᱚᱱ ᱵᱟᱰᱟᱭ ᱧᱟᱢᱟ, ᱠᱟᱨᱟᱢ ᱪᱮᱫ ᱠᱟᱱᱟ, ᱟᱨ ᱠᱟᱨᱟᱢ ᱚᱠᱟ ᱠᱷᱚᱱᱟᱜ ᱦᱮᱡ ᱟᱠᱟᱱᱟ, ᱚᱠᱟ ᱠᱷᱚᱱᱟᱜ ᱥᱤᱨᱡᱚᱱ ᱟᱠᱟᱱᱟ, ᱟᱨ ᱠᱟᱨᱟᱢ ᱛᱤᱱᱟᱹᱜ ᱯᱨᱚᱠᱟᱨ ᱥᱮ ᱛᱤᱱᱟᱹᱜ ᱨᱚᱠᱚᱢᱟᱜ ᱠᱟᱨᱟᱢ ᱢᱮᱱᱟᱜᱼᱟ, ᱱᱤᱛ ᱵᱚᱱ ᱟᱸᱡᱚᱢᱟ᱾ ᱥᱮᱫᱟᱭ ᱡᱟᱦᱟᱸ ᱱᱚᱣᱟ ᱮᱦᱚᱵ ᱵᱮᱲᱟ ᱨᱮ ᱩᱱᱠᱤᱱ ᱠᱟᱹᱨᱢᱤ ᱫᱷᱚᱨᱢᱩ ᱛᱤᱠᱤᱱ ᱫᱚ ᱛᱟᱦᱮᱸᱫ ᱴᱩᱣᱟᱹᱨ ᱜᱤᱫᱽᱨᱟᱹ ᱠᱤᱱ ᱛᱟᱦᱮᱸ ᱞᱮᱱᱟ᱾ ᱟᱡ ᱵᱟᱵᱟ ᱫᱚᱠᱚ ᱜᱚᱡ ᱞᱮᱫᱮᱭᱟ, ᱮᱸᱜᱟᱛ ᱛᱮᱫ ᱮ ᱛᱟᱦᱮᱸ ᱞᱮᱱᱟ᱾ ᱟᱫᱚ ᱟᱹᱰᱤ ᱦᱟᱨᱠᱮᱛ, ᱟᱹᱰᱤ ᱠᱚᱥᱴᱚ, ᱢᱟᱱᱮ ᱨᱮᱸᱜᱮᱡ ᱡᱟᱞᱟᱛᱮ, ᱨᱮᱸᱜᱮᱡ ᱡᱟᱞᱟ ᱦᱮᱡ ᱮᱱᱟ᱾ ᱛᱚ ᱮᱱᱠᱷᱟᱱ ᱚᱱᱟ ᱨᱮᱸᱜᱮᱡ ᱡᱟᱞᱟ ᱠᱷᱚᱱ ᱜᱮ ᱱᱟᱦᱟᱜ ᱱᱚᱣᱟ ᱫᱚ, ᱢᱟᱱᱮ ᱟᱹᱠᱤᱱ ᱠᱚᱠᱚᱭ ᱠᱤᱱ ᱫᱟᱬᱟ ᱠᱮᱜᱼᱟ᱾ ᱠᱚᱠᱚᱭ ᱵᱮᱲᱟ ᱨᱮᱜᱮ ᱱᱟᱦᱟᱜ ᱱᱚᱣᱟ ᱫᱷᱟᱨᱢᱩ, ᱡᱟᱦᱟᱸ ᱦᱩᱰᱤᱧ ᱵᱚᱭᱦᱟ ᱛᱟᱹᱠᱤᱱ, ᱠᱟᱨᱢᱩ ᱢᱟ ᱢᱟᱨᱟᱝᱤᱡ, ᱫᱷᱟᱨᱢᱩ ᱦᱩᱰᱤᱧᱤᱡ, ᱩᱱᱤ ᱱᱟᱦᱟᱜ ᱡᱟᱦᱟᱸ ᱠᱚᱠᱚᱭ ᱵᱮᱲᱟ ᱨᱮ ᱢᱤᱫᱴᱤᱡ ᱠᱚᱭ ᱵᱷᱟᱜᱟᱣ ᱠᱟᱛᱮ ᱨᱩᱣᱟᱹᱲ ᱵᱮᱲᱟ ᱨᱮ ᱦᱚᱨ ᱨᱮ, ᱛᱟᱞᱟ ᱦᱚᱨ ᱨᱮ ᱟᱹᱰᱤ ᱥᱤᱛᱩᱝ ᱠᱟᱱᱟ᱾ ᱟᱹᱰᱤ ᱥᱤᱛᱩᱝ ᱠᱟᱱ ᱠᱷᱟᱱ ᱫᱚ ᱢᱤᱫᱴᱤᱡ ᱜᱟᱰᱟ ᱟᱲᱮ ᱨᱮ ᱢᱤᱫᱴᱤᱡ ᱠᱟᱫᱟᱢ ᱫᱟᱨᱮ ᱛᱟᱦᱮᱸ ᱞᱮᱱᱟ᱾ ᱚᱱᱟ ᱠᱟᱫᱟᱢ ᱫᱟᱨᱮ ᱵᱩᱴᱟᱹ ᱨᱮ ᱛᱟᱦᱮᱸᱫ ᱩᱱᱤ ᱫᱚᱭ ᱫᱩᱲᱩᱵ ᱡᱤᱨᱟᱹᱣ ᱞᱮᱱᱟ᱾ ᱟᱫᱚ ᱫᱩᱲᱩᱵ ᱫᱩᱲᱩᱵ ᱨᱮᱸᱜᱮᱡ ᱡᱟᱞᱟ, ᱡᱟᱞᱟᱫ ᱡᱟᱯᱟᱫ ᱜᱚᱴᱟᱭ ᱫᱟᱬᱟ ᱟᱠᱟᱫ ᱫᱚ, ᱮᱱᱠᱷᱟᱱ ᱩᱱᱤ ᱫᱚ ᱚᱸᱰᱮ ᱫᱩᱫᱲᱩᱢ ᱫᱩᱫᱲᱩᱢᱮ ᱡᱟᱹᱯᱤᱫ ᱠᱮᱜᱼᱟᱭ᱾ ᱟᱫᱚ ᱡᱟᱹᱯᱤᱫ ᱠᱮᱫ ᱠᱷᱟᱱᱮ ᱠᱟᱨᱟᱢ ᱜᱚᱸᱥᱟᱭ ᱚᱱᱟ ᱠᱟᱫᱟᱢ ᱫᱟᱨᱮ ᱵᱩᱴᱟᱹ ᱛᱮ ᱦᱮᱡ ᱞᱮᱱᱟᱭ ᱛᱟᱦᱮᱸᱫ᱾ ᱟᱨ ᱩᱱᱤ ᱠᱟᱨᱢᱩ, ᱫᱷᱟᱨᱢᱩ ᱴᱩᱣᱟᱹᱨ ᱜᱤᱫᱽᱨᱟᱹ ᱟᱹᱰᱤ ᱫᱟᱭᱟ ᱜᱮ ᱧᱮᱞ ᱠᱮᱫᱮ ᱠᱷᱟᱱᱮ, ᱟᱫᱚ ᱩᱱᱤ ᱫᱚ ᱠᱟᱨᱟᱢ ᱜᱚᱸᱥᱟᱭ ᱩᱢᱩᱞ ᱛᱮ ᱫᱷᱟᱨᱢᱩᱭ ᱵᱟᱡᱟᱣ ᱮᱱᱟ᱾ ᱟᱫᱚ ᱫᱷᱟᱨᱢᱩ ᱠᱩᱠᱢᱩ ᱛᱮ ᱩᱱᱤ ᱠᱟᱨᱟᱢ ᱜᱚᱸᱥᱟᱭᱮ ᱧᱟᱢ ᱠᱮᱫᱮᱭᱟ᱾ ᱟᱨ ᱠᱟᱨᱟᱢ ᱜᱚᱸᱥᱟᱭ ᱜᱮ ᱚᱱᱟ ᱠᱟᱛᱷᱟᱭ ᱞᱟᱹᱭᱟᱭ ᱠᱟᱱᱟ ᱡᱮ, "ᱮ ᱫᱷᱟᱨᱢᱩ, ᱟᱢ ᱱᱚᱜᱼᱚᱭ ᱱᱚᱣᱟ ᱠᱚᱧ ᱮᱢᱟᱢ ᱠᱟᱱᱟ, ᱡᱟᱦᱟᱸ ᱡᱮ ᱢᱤᱫᱴᱤᱡ ᱠᱟᱨᱟᱢ ᱫᱟᱨᱮ ᱤᱫᱤ ᱠᱮᱜᱼᱟᱭ, ᱜᱷᱟᱹᱜᱤ ᱛᱤᱨᱭᱳ ᱢᱤᱫᱴᱤᱡ ᱤᱫᱤ ᱠᱮᱜᱼᱟᱭ, ᱦᱩᱲᱩ ᱪᱟᱣᱞᱮ ᱜᱷᱮᱸᱴ ᱠᱟᱛᱮ ᱤᱫᱤ ᱠᱮᱜᱼᱟᱭ, ᱟᱨ ᱫᱷᱤᱱᱩᱨ ᱜᱟᱹᱭ ᱟᱨ ᱢᱤᱦᱩᱝ ᱢᱤᱫᱴᱤᱡ ᱮ ᱤᱫᱤ ᱠᱮᱫ ᱠᱤᱱᱟᱭ᱾ ᱟᱨ ᱚᱱᱟ ᱜᱟᱰᱟ ᱟᱲᱮ ᱨᱮ ᱠᱟᱨᱟᱢ ᱫᱟᱨᱮ ᱨᱚᱦᱚᱭ ᱞᱮᱜᱼᱟᱭ, ᱚᱱᱟ ᱫᱟᱹᱦᱲᱤ ᱞᱩᱜᱽᱲᱤ ᱜᱷᱟᱹᱜᱤ ᱛᱤᱨᱭᱳ ᱚᱸᱰᱮ ᱫᱚᱦᱚ ᱞᱮᱫᱼᱟᱭ᱾ ᱟᱨ ᱫᱷᱤᱱᱩᱨ ᱜᱟᱹᱭ ᱟᱨ ᱢᱤᱦᱩ, ᱩᱱᱠᱤᱱ ᱦᱚᱸ ᱚᱸᱰᱮ ᱵᱟᱹᱜᱤᱭᱟᱫ ᱠᱤᱱᱟᱭ᱾ ᱵᱟᱹᱜᱤᱭᱟᱫ ᱠᱤᱱ ᱠᱷᱟᱱᱮ, ᱟᱫᱚ ᱩᱱᱤ ᱫᱚ ᱚᱱᱟ ᱠᱟᱨᱟᱢ ᱜᱚᱸᱥᱟᱭ ᱩᱢᱩᱞ ᱛᱮ ᱡᱟᱦᱟᱸ ᱫᱷᱟᱨᱢᱩᱭ ᱵᱟᱡᱟᱣ ᱞᱮᱱᱟ, ᱚᱱᱟ ᱠᱩᱠᱢᱩ ᱛᱮᱜᱮ ᱱᱟᱦᱟᱜ ᱚᱱᱟᱭ ᱞᱟᱹᱭᱟᱭ ᱠᱟᱱᱟ, "ᱟᱢ ᱱᱚᱣᱟ ᱠᱚᱧ ᱮᱢᱟᱢ ᱠᱟᱱᱟ, ᱱᱚᱣᱟ ᱠᱚᱫᱚ ᱚᱲᱟᱜ ᱤᱫᱤ ᱡᱚᱢ ᱢᱮ, ᱞᱮᱠᱤᱱ ᱟᱢ ᱫᱤᱱ ᱦᱤᱞᱳᱜ ᱜᱮ ᱱᱚᱣᱟ ᱜᱟᱰᱟ ᱟᱲᱮ ᱨᱮ ᱟᱠᱷᱲᱟ ᱵᱮᱱᱟᱣ ᱢᱮ, ᱜᱮᱡ ᱜᱩᱨᱤᱡ ᱢᱮ, ᱟᱨ ᱱᱚᱣᱟ ᱟᱠᱷᱲᱟ ᱨᱮ ᱡᱚᱲᱟ ᱛᱮ ᱪᱟᱸᱫᱚ ᱨᱟᱠᱟᱵ ᱥᱟᱢᱟᱝ ᱠᱟᱛᱮ ᱠᱟᱨᱟᱢ ᱰᱟᱹᱨ ᱵᱤᱫ ᱢᱮ᱾" ᱟᱫᱚ ᱮᱱᱠᱷᱟᱱ ᱫᱷᱟᱨᱢᱩ ᱫᱚ ᱡᱚᱠᱷᱚᱱ ᱡᱟᱹᱯᱤᱫ ᱠᱷᱚᱱᱮ ᱵᱮᱨᱮᱫ ᱮᱱᱟ, ᱧᱮᱞ ᱧᱟᱢ ᱠᱮᱜᱼᱟᱭ ᱫᱚ ᱮᱠᱫᱚᱢ ᱥᱟᱹᱨᱤᱜᱮ, ᱢᱟᱱᱮ ᱫᱟᱹᱦᱲᱤ ᱞᱩᱜᱽᱲᱤ, ᱜᱷᱟᱹᱜᱤ ᱛᱤᱨᱭᱳ, ᱦᱩᱲᱩ ᱪᱟᱣᱞᱮ, ᱠᱟᱨᱟᱢ ᱫᱟᱨᱮ ᱢᱤᱫᱴᱤᱡ, ᱫᱷᱤᱱᱩᱨ ᱜᱟᱹᱭ ᱢᱤᱫᱴᱤᱡ, ᱢᱤᱦᱩ ᱢᱤᱫᱴᱤᱡ, ᱚᱱᱟ ᱠᱚ ᱧᱮᱞ ᱧᱟᱢ ᱠᱮᱜᱼᱟᱭ᱾ ᱮᱱᱠᱷᱟᱱ ᱟᱹᱰᱤ ᱨᱟᱹᱥᱠᱟᱹ ᱠᱩᱥᱤ ᱵᱩᱡᱷᱟᱹᱣ ᱠᱮᱜᱼᱟᱭ ᱨᱮᱸᱜᱮᱡ ᱦᱚᱲ᱾ ᱚᱱᱟ ᱠᱚ ᱡᱚᱠᱷᱚᱱᱮ ᱧᱮᱞ ᱧᱟᱢ ᱠᱮᱫ ᱠᱷᱟᱱ, ᱚᱱᱟ ᱠᱩᱠᱢᱩ ᱠᱟᱛᱷᱟᱭ ᱥᱟᱹᱨᱤᱭᱟᱫ ᱛᱟᱭᱟ, ᱡᱮ ᱥᱟᱹᱨᱤᱜᱮ ᱠᱩᱠᱢᱩ ᱠᱮᱜᱼᱟᱹᱧ, ᱵᱟᱹᱠᱤ ᱥᱟᱹᱨᱤ ᱜᱮ ᱱᱟ ᱚᱱᱟ᱾ ᱟᱫᱚ ᱜᱟᱰᱟ ᱟᱲᱮ ᱨᱮ ᱠᱟᱨᱟᱢ ᱰᱟᱹᱨᱮ ᱵᱤᱫ ᱠᱮᱜᱼᱟ, ᱟᱠᱷᱲᱟᱭ ᱵᱮᱱᱟᱣ ᱠᱮᱜᱼᱟ, ᱜᱮᱡ ᱠᱮᱜᱼᱟᱭ, ᱜᱩᱨᱤᱡ ᱠᱮᱜᱼᱟᱭ, ᱠᱟᱨᱟᱢ ᱰᱟᱹᱨᱮ ᱵᱤᱫ ᱠᱮᱜᱼᱟ, ᱜᱚᱰ ᱠᱮᱜᱼᱟᱭ, ᱡᱚᱦᱟᱨ ᱠᱮᱜᱼᱟᱭ, ᱠᱟᱨᱟᱢ ᱥᱟᱠᱟᱢ ᱛᱩᱢᱫᱟᱜ ᱵᱮᱱᱟᱣ ᱠᱮᱜᱼᱟᱭ, ᱨᱩ ᱠᱮᱜᱼᱟᱭ, ᱮᱱᱮᱡ ᱟᱹᱪᱩᱨ ᱠᱮᱜᱼᱟᱭ᱾ ᱮᱱᱮᱡ ᱵᱷᱟᱜᱟᱣ ᱮᱱ ᱠᱷᱟᱱᱮ ᱟᱫᱚ ᱩᱱᱤ ᱫᱷᱟᱨᱢᱩ ᱚᱱᱟ ᱞᱩᱜᱽᱲᱤ ᱛᱮᱜᱮ ᱫᱟᱦᱲᱤᱭᱮᱱᱟᱭ ᱟᱨ ᱜᱟᱹᱜᱤ ᱛᱤᱨᱭᱳ ᱦᱮᱨᱢᱮᱫ ᱠᱮᱜᱼᱟᱭ, ᱦᱩᱲᱩ ᱪᱟᱣᱞᱮ ᱠᱚᱭ ᱜᱷᱮᱸᱴ ᱠᱮᱜᱼᱟᱭ, ᱜᱚᱜ ᱠᱮᱜᱼᱟᱭ᱾ ᱟᱨ ᱫᱷᱤᱱᱩᱨ ᱜᱟᱹᱭ ᱢᱤᱫᱴᱮᱡ ᱟᱨ ᱢᱤᱦᱩ ᱢᱤᱫᱴᱮᱡ, ᱚᱱᱟ ᱠᱚ ᱡᱮᱛᱮ ᱚᱲᱟᱜ ᱮ ᱞᱟᱜᱟ ᱤᱫᱤ ᱠᱮᱫ ᱠᱤᱱᱟᱭ ᱟᱨ ᱚᱱᱟ ᱠᱚᱭ ᱜᱚᱜ ᱤᱫᱤ ᱠᱮᱫᱟ᱾ ᱩᱱᱤ ᱫᱚ ᱱᱟᱦᱟᱜ ᱚᱱᱟᱭ ᱢᱮᱛᱟᱫ ᱫᱮᱭᱟ, "ᱱᱚᱣᱟ ᱠᱚ ᱤᱫᱤ ᱡᱚᱢ ᱢᱮ ᱟᱨ ᱫᱩ ᱛᱮᱦᱮᱧ ᱠᱷᱚᱱ ᱫᱚ ᱠᱤᱥᱟᱹᱬᱚᱜᱼᱟ ᱵᱤᱱ, ᱟᱫᱚ ᱵᱟᱢ ᱨᱮᱸᱜᱮᱡᱚᱜᱼᱟ, ᱵᱟᱵᱤᱱ ᱨᱮᱸᱜᱮᱡᱚᱜᱼᱟ᱾" ᱤᱱᱟᱹᱜ ᱜᱮ ᱢᱮᱛᱟᱫ ᱫᱮᱭᱟᱭ᱾ ᱟᱫᱚ ᱮᱱᱠᱷᱟᱱ ᱚᱱᱟ ᱠᱚᱭ ᱤᱫᱤ ᱠᱮᱜᱼᱟᱭ᱾ ᱟᱫᱚ ᱚᱲᱟᱜ ᱨᱮ ᱟᱡ ᱟᱭᱳᱭ ᱢᱮᱛᱟᱭ ᱠᱟᱱᱟ, "ᱟᱭᱳ, ᱱᱚᱜᱼᱚᱭ ᱦᱩᱲᱩ ᱪᱟᱣᱞᱮ, ᱫᱷᱟᱱ, ᱜᱟᱹᱜᱤ ᱛᱤᱨᱭᱳ ᱦᱩᱲᱩ ᱪᱟᱣᱞᱮ, ᱱᱚᱣᱟ ᱠᱚᱫᱚ ᱚᱲᱟᱜ ᱨᱮ ᱫᱚᱦᱚ ᱠᱟᱜ ᱢᱮ᱾ ᱟᱨ ᱱᱚᱜᱼᱚ ᱱᱩᱭ ᱫᱷᱤᱱᱩᱨ ᱜᱟᱹᱭ ᱟᱨ ᱢᱤᱦᱩ, ᱱᱩᱠᱤᱱ ᱫᱚ ᱡᱟᱸᱜᱟ ᱟᱹᱨᱩᱵ ᱠᱤᱱ ᱢᱮ ᱟᱨ ᱤᱧ ᱦᱚᱸ ᱟᱹᱨᱩᱵ ᱤᱧ ᱢᱮ᱾ ᱟᱨ ᱱᱩᱠᱤᱱ ᱫᱷᱤᱱᱩᱨ ᱜᱟᱹᱭ ᱟᱨ ᱢᱤᱦᱩ ᱫᱚ ᱜᱚᱰ ᱟᱹᱠᱤᱱ ᱢᱮ ᱟᱨ ᱤᱧ ᱫᱚ ᱱᱟᱦᱟᱜ ᱪᱚᱜ ᱟᱹᱧ ᱢᱮ᱾ ᱪᱤᱠᱟᱹᱛᱮ ᱩᱱᱠᱤᱱ ᱫᱚ ᱱᱟᱦᱟᱜ ᱢᱟᱱᱮ ᱟᱹᱰᱤ ᱢᱟᱨᱟᱝ ᱨᱮ ᱞᱮᱠᱷᱟ ᱠᱮᱫ ᱠᱤᱱᱟᱭ ᱫᱷᱤᱱᱩᱨ ᱜᱟᱹᱭ ᱟᱨ ᱢᱤᱦᱩ ᱫᱚ, ᱢᱤᱫᱴᱤᱡ ᱞᱩᱠᱷᱤ ᱞᱮᱠᱟ, ᱞᱩᱠᱷᱤ ᱨᱮ᱾ ᱟᱫᱚ ᱚᱱᱠᱟᱱ ᱟᱡ ᱟᱭᱳ ᱦᱚᱸ ᱵᱟᱹᱴᱤ ᱛᱮ ᱥᱟᱥᱟᱝ ᱫᱟᱜ ᱠᱚᱭ ᱟᱹᱜᱩ ᱠᱮᱜᱼᱟ, ᱢᱟᱹᱞᱤ ᱛᱮ ᱥᱩᱱᱩᱢ ᱠᱚ, ᱟᱨ ᱡᱟᱸᱜᱟᱭ ᱟᱹᱨᱩᱵ ᱠᱮᱫ ᱠᱚᱣᱟ, ᱥᱩᱱᱩᱢᱮ ᱚᱡᱚᱜ ᱠᱮᱫ ᱠᱚᱣᱟ᱾ ᱟᱨ ᱫᱷᱤᱱᱩᱨ ᱜᱟᱹᱭ ᱟᱨ ᱢᱤᱦᱩ ᱫᱚᱭ ᱜᱚᱰ ᱟᱫ ᱠᱤᱱᱟ, ᱟᱫᱚ ᱫᱷᱟᱨᱢᱩ ᱫᱚᱭ ᱪᱚᱜ ᱟᱫ ᱛᱟᱭᱟ᱾ ᱟᱪᱪᱷᱟ, ᱱᱚᱣᱟ ᱫᱚ ᱦᱟᱸᱜ ᱚᱠᱟ ᱥᱚᱢᱚᱭ ᱚᱱᱠᱟ ᱦᱟᱸᱜ ᱠᱩᱠᱢᱩ ᱠᱟᱛᱮ ᱧᱟᱢ ᱞᱮᱫ ᱠᱤᱱᱟ? ᱚᱱᱟ ᱫᱚ ᱱᱟᱦᱟᱜ ᱥᱟᱱ ᱵᱚᱸᱜᱟ ᱫᱤᱱ ᱨᱮ, ᱥᱟᱱ ᱵᱚᱸᱜᱟ ᱠᱩᱱᱟᱹᱢᱤ ᱫᱤᱱ ᱨᱮ, ᱡᱟᱦᱟᱸ ᱦᱤᱞᱳᱜ ᱥᱟᱱ ᱵᱚᱸᱜᱟᱭ ᱠᱩᱱᱟᱹᱢᱤᱜ ᱠᱟᱱᱟ, ᱤᱱᱟᱹ ᱦᱤᱞᱳᱜ ᱱᱚᱣᱟ ᱫᱚ ᱱᱟᱦᱟᱜ ᱟᱡ ᱠᱚᱠᱚᱭᱮ ᱚᱰᱚᱠ ᱞᱮᱱᱟ᱾ ᱤᱱᱟᱹ ᱦᱤᱞᱳᱜ ᱱᱚᱣᱟ ᱠᱟᱛᱷᱟ ᱫᱚ ᱠᱟᱨᱟᱢ ᱜᱚᱸᱥᱟᱭ ᱞᱟᱹᱭ ᱟᱫᱮᱭᱟᱭ᱾ ᱛᱚ ᱱᱚᱰᱮ ᱛᱟᱞᱟ ᱢᱟᱞᱟ ᱨᱮ ᱦᱤᱡᱩᱜᱼᱟ, ᱜᱚᱢᱦᱟ ᱦᱚᱸ ᱦᱤᱡᱩᱜᱼᱟ᱾ ᱛᱚ ᱱᱚᱜᱼᱚᱭ ᱡᱮ ᱜᱚᱢᱦᱟ ᱨᱮᱦᱚᱸ ᱱᱚᱝᱠᱟ ᱦᱟᱸᱜ ᱵᱚᱱ ᱧᱮᱞᱮᱫᱼᱟ ᱵᱚᱱ, ᱛᱚ ᱚᱱᱠᱟ ᱠᱤ ᱚᱱᱟ ᱜᱚᱢᱦᱟ ᱨᱮᱜᱮ ᱠᱤ ᱱᱚᱝᱠᱟ ᱦᱟᱸᱜ ᱥᱟᱱ ᱵᱚᱸᱜᱟ ᱜᱚᱢᱦᱟ ᱦᱚᱸ ᱯᱟᱲᱟᱣᱮᱱᱟ, ᱱᱚᱣᱟ ᱦᱚᱸ ᱯᱟᱲᱟᱣᱮᱱᱟ, ᱡᱮ ᱚᱱᱠᱟ ᱛᱟᱞᱟ ᱢᱟᱞᱟ ᱨᱮ ᱠᱤ ᱱᱚᱝᱠᱟ ᱛᱟᱦᱮᱸ ᱠᱟᱱᱟ? ᱵᱟᱝᱜᱮ, ᱱᱚᱣᱟ ᱫᱚ ᱱᱟᱦᱟᱜ ᱥᱟᱱ ᱵᱚᱸᱜᱟ ᱫᱚ, ᱩᱱᱤ ᱫᱚ ᱥᱟᱱ ᱵᱚᱸᱜᱟ ᱠᱩᱱᱟᱹᱢᱤ, ᱩᱱᱤ ᱠᱩᱱᱟᱹᱢᱤ ᱠᱷᱚᱱ ᱢᱟ ᱵᱟᱭ ᱜᱩᱥᱟᱹᱜᱼᱟ ᱪᱮ᱾ ᱟᱪᱪᱷᱟ, ᱩᱱᱤ ᱚᱱᱟ ᱜᱮ ᱱᱟᱦᱟᱜ, ᱚᱱᱟ ᱜᱚᱢᱦᱟ ᱡᱟᱦᱟᱸ ᱠᱚ ᱢᱮᱱᱟ, ᱜᱚᱢᱦᱟ ᱯᱚᱨᱚᱵᱽ, ᱜᱚᱢᱦᱟ ᱯᱚᱨᱚᱵᱽ ᱫᱚ ᱢᱤᱫᱴᱤᱡ, ᱚᱱᱟ ᱫᱚ ᱡᱤᱞ ᱯᱤᱴᱷᱟᱹ ᱯᱚᱨᱚᱵᱽ ᱠᱟᱱᱟ᱾ ᱟᱨ ᱱᱩᱭ ᱫᱚ ᱱᱟᱦᱟᱜ ᱠᱟᱨᱟᱢ ᱜᱚᱸᱥᱟᱭ᱾ ᱟᱫᱚ ᱚᱱᱟ ᱥᱟᱱ ᱵᱚᱸᱜᱟ ᱫᱤᱱ ᱨᱮᱜᱮ ᱱᱟᱦᱟᱜ ᱚᱱᱟ ᱫᱚ, ᱦᱳᱭ, ᱥᱟᱱ ᱵᱚᱸᱜᱟ ᱠᱩᱱᱟᱹᱢᱤ ᱨᱮᱜᱮ ᱱᱟᱦᱟᱜ ᱚᱱᱟ ᱫᱚᱭ ᱞᱟᱹᱭᱟᱫᱮ ᱛᱟᱦᱮᱸᱫ᱾ ᱟᱫᱚ ᱚᱱᱟ ᱡᱚᱠᱷᱚᱱᱮ ᱞᱟᱹᱭᱟᱫᱮ ᱠᱷᱟᱱ, ᱚᱱᱟ ᱠᱚᱭ ᱤᱫᱤ ᱠᱮᱜᱼᱟᱭ ᱟᱨ ᱚᱱᱠᱟ ᱟᱡ ᱟᱭᱳᱭ ᱫᱚᱦᱚ ᱦᱚᱪᱚ ᱠᱮᱫᱮᱭᱟᱭ᱾ ᱤᱱᱟᱹᱜ ᱠᱷᱟᱱ ᱜᱮ, ᱫᱚᱦᱚ ᱠᱮᱫ ᱠᱷᱟᱱ ᱜᱮ, ᱚᱲᱟᱜ ᱨᱮ ᱠᱷᱟᱹᱲ ᱠᱮᱫ ᱠᱷᱟᱱ ᱜᱮ, ᱩᱱᱟᱹᱜ ᱡᱮ ᱪᱩᱢᱵᱚᱠ ᱞᱮᱠᱟ ᱛᱟᱠᱚ ᱦᱩᱲᱩ ᱪᱟᱣᱞᱮ ᱥᱟᱦᱟᱨ ᱮᱱᱟ, ᱰᱷᱩᱞᱟᱹ ᱨᱮ ᱯᱮᱨᱮᱡ ᱮᱱᱟ᱾ ᱟᱨ ᱜᱟᱹᱭ ᱠᱚ ᱢᱤᱦᱩᱢ ᱠᱚ ᱜᱚᱲᱟ ᱨᱮᱦᱚᱸ ᱠᱚ ᱯᱮᱨᱮᱡ ᱮᱱᱟ᱾ ᱚᱠᱟ ᱠᱷᱚᱱ ᱠᱚ ᱦᱮᱡ ᱮᱱᱟ, ᱚᱠᱟ ᱠᱷᱚᱱ ᱵᱟᱠᱚ ᱦᱮᱡ ᱮᱱᱟ, ᱞᱮᱠᱤᱱ ᱜᱚᱲᱟ ᱨᱮᱠᱚ ᱯᱮᱨᱮᱡ ᱮᱱᱟ᱾ ᱟᱹᱰᱤ ᱨᱮᱸᱜᱮᱡ ᱦᱚᱲ ᱟᱹᱰᱤ ᱠᱚ ᱠᱤᱥᱟᱹᱬ ᱮᱱᱟ᱾ ᱡᱚᱠᱷᱚᱱ ᱚᱱᱟ ᱠᱚᱠᱚ ᱧᱮᱞ ᱠᱮᱜᱼᱟ, ᱦᱩᱲᱩ ᱪᱟᱣᱞᱮ ᱰᱤᱞᱤ ᱢᱩᱨᱟᱹᱭ ᱰᱷᱩᱞᱟᱹ ᱨᱮᱦᱚᱸ ᱯᱮᱨᱮᱡ ᱮᱱᱟ, ᱟᱹᱰᱤ ᱠᱚ ᱨᱟᱹᱥᱠᱟᱹ ᱠᱩᱥᱤᱭᱮᱱᱟ ᱠᱚ᱾ ᱟᱫᱚ ᱢᱤᱫ ᱫᱤᱱ ᱫᱚ ᱱᱟᱦᱟᱜ ᱱᱚᱜᱼᱚᱭ ᱱᱚᱣᱟ ᱥᱟᱱ ᱵᱚᱸᱜᱟ ᱠᱩᱱᱟᱹᱢᱤ ᱢᱟᱲᱟᱝ, ᱵᱟᱨᱥᱤᱧ ᱯᱮ ᱢᱟᱦᱟ ᱢᱟᱲᱟᱝ, ᱯᱮ ᱢᱟᱦᱟ ᱢᱟᱲᱟᱝ ᱨᱮ ᱟᱫᱚ ᱟᱡ ᱟᱭᱳ ᱜᱮ ᱚᱱᱟ ᱫᱚᱭ ᱧᱮᱞ ᱠᱮᱜᱼᱟ, ᱩᱱᱤ ᱠᱟᱹᱨᱢᱩ ᱫᱷᱟᱹᱨᱢᱩ ᱛᱟᱹᱠᱤᱱᱤᱡ ᱮᱸᱜᱟᱛ ᱛᱟᱹᱠᱤᱱ᱾ ᱟᱫᱚ ᱚᱲᱟᱜ ᱥᱟᱹᱲᱤᱢ ᱨᱮ ᱠᱟᱨᱟᱢ ᱫᱟᱨᱮ ᱟᱠᱟᱱᱟ ᱟᱨ ᱛᱤᱠᱤ ᱦᱩᱲᱩ ᱨᱮ ᱦᱩᱲᱩ ᱫᱟᱨᱮ ᱟᱠᱟᱱᱟ᱾ ᱟᱫᱚ ᱚᱱᱟ ᱠᱚ ᱧᱮᱞ ᱠᱮᱫ ᱠᱷᱟᱱ ᱟᱫᱚ ᱠᱟᱹᱨᱢᱩ ᱟᱨ ᱫᱷᱟᱨᱢᱩ ᱛᱟᱹᱠᱤᱱᱮ ᱞᱟᱹᱭ ᱟᱹᱠᱤᱱ ᱠᱟᱱᱟ, ᱮ ᱵᱟᱹᱵᱩᱭ ᱢᱮᱱᱮᱜᱼᱟ, ᱱᱚᱜᱼᱚᱭ ᱚᱲᱟᱜ ᱥᱟᱹᱲᱤᱢ ᱨᱮ ᱢᱮᱱᱮᱜᱼᱟ ᱠᱟᱨᱟᱢ ᱫᱟᱨᱮᱭᱮᱱᱟ, ᱛᱤᱠᱤ ᱦᱩᱲᱩ ᱨᱮᱦᱚᱸ ᱱᱚᱜᱼᱚᱭ ᱦᱩᱲᱩ ᱫᱟᱨᱮᱭᱮᱱᱟ, ᱟᱨ ᱱᱚᱜᱼᱚᱭ ᱜᱟᱯᱟ ᱢᱮᱭᱟᱝ ᱮᱸᱫᱽᱨᱟᱭ ᱢᱟ ᱱᱟᱦᱟᱜ ᱥᱟᱱ ᱵᱚᱸᱜᱟᱭ ᱠᱩᱱᱟᱹᱢᱤᱜᱼᱟ, ᱟᱨ ᱱᱚᱣᱟ ᱢᱟ ᱱᱟᱦᱟᱜ ᱥᱟᱱ ᱵᱚᱸᱜᱟ ᱠᱩᱱᱟᱹᱢᱤ ᱦᱤᱞᱳᱜ ᱜᱮ ᱡᱚᱠᱷᱚᱱᱮ ᱟᱹᱜᱩ ᱞᱮᱜᱼᱟᱭ ᱟᱡ, ᱚᱱᱟᱨᱮ ᱩᱱᱤ ᱦᱚᱸᱭ ᱩᱭᱦᱟᱹᱨ ᱠᱮᱜᱼᱟ ᱡᱮ ᱥᱟᱱ ᱵᱚᱸᱜᱟᱭ ᱠᱩᱱᱟᱹᱢᱤᱜ ᱠᱟᱱᱟᱭ᱾ ᱟᱫᱚᱭ ᱢᱮᱱᱮᱜᱼᱟ, ᱟᱵᱚ ᱱᱚᱜᱼᱚᱭ ᱚᱲᱟᱜ ᱫᱩᱣᱟᱹᱨ ᱟᱠᱷᱲᱟ ᱠᱚ ᱯᱷᱩᱨᱪᱟᱹᱭ ᱵᱤᱱ, ᱟᱨ ᱟᱵᱚᱨᱤᱱ ᱯᱮᱲᱟ ᱠᱚᱦᱚᱸ ᱜᱤᱨᱟᱹ ᱟᱠᱚ ᱵᱤᱱ, ᱡᱮᱢᱚᱱ ᱱᱚᱣᱟ ᱟᱵᱚ ᱡᱟᱦᱟᱸ ᱠᱟᱨᱟᱢ ᱵᱚ ᱵᱤᱫᱟ, ᱱᱚᱣᱟ ᱧᱮᱧᱮᱞ ᱫᱚᱠᱚ ᱦᱤᱡᱩᱜ ᱢᱟ ᱵᱟᱲᱮ᱾ ᱟᱨ ᱱᱚᱣᱟ ᱚᱲᱟᱜ ᱫᱩᱣᱟᱹᱨ ᱟᱠᱷᱲᱟ ᱜᱚᱴᱟ ᱯᱷᱩᱨᱪᱟᱹ ᱜᱮ, ᱞᱟᱜ ᱯᱷᱩᱨᱪᱟᱹᱭ ᱵᱤᱱ᱾ ᱟᱨ ᱵᱟᱨᱭᱟ ᱠᱩᱲᱤ ᱜᱤᱫᱽᱨᱟᱹ ᱧᱟᱢ ᱦᱚᱪᱚ ᱠᱤᱱ ᱵᱤᱱ, ᱩᱱᱟᱹᱜ ᱠᱚ ᱠᱤᱥᱟᱹᱬᱮᱱ ᱫᱚ, ᱩᱱᱟᱹᱜ ᱨᱮᱸᱜᱮᱡ ᱦᱚᱲ᱾ ᱤᱧ ᱮᱠᱞᱟ ᱵᱩᱰᱷᱤ ᱛᱤᱱᱟᱹᱜ ᱤᱧ ᱠᱟᱹᱢᱤᱭᱟ, ᱢᱮᱱᱮᱜᱼᱟ᱾ ᱵᱟᱨᱭᱟ ᱠᱩᱲᱤ ᱜᱤᱫᱽᱨᱟᱹ ᱟᱹᱜᱩ ᱠᱤᱱ ᱵᱤᱱ, ᱚᱲᱟᱜ ᱫᱩᱣᱟᱹᱨ ᱟᱠᱷᱲᱟ ᱜᱚᱴᱟ ᱯᱷᱩᱨᱪᱟᱹ ᱦᱚᱪᱚ ᱠᱤᱱ ᱵᱤᱱ᱾ ᱟᱨ ᱠᱩᱱᱟᱹᱢᱤ ᱦᱤᱞᱳᱜ ᱫᱚ ᱱᱚᱣᱟ ᱟᱠᱷᱲᱟ ᱛᱟᱞᱟᱨᱮ ᱪᱟᱸᱫᱚ ᱨᱟᱠᱟᱵ ᱥᱟᱢᱟᱝ ᱠᱟᱛᱮ ᱵᱟᱨᱭᱟ ᱠᱚᱲᱟ ᱜᱤᱫᱽᱨᱟᱹ ᱠᱟᱨᱟᱢ ᱰᱟᱹᱨ ᱟᱹᱜᱩ ᱦᱚᱪᱚ ᱠᱤᱱ ᱵᱤᱱ ᱟᱨ ᱱᱚᱣᱟ ᱟᱠᱷᱲᱟ ᱛᱟᱞᱟ ᱨᱮᱜᱮ ᱠᱟᱨᱟᱢ ᱰᱟᱹᱨ ᱵᱤᱫ ᱦᱚᱪᱚ ᱠᱤᱱ ᱵᱤᱱ᱾ ᱟᱨ ᱟᱵᱚᱨᱤᱱ ᱯᱮᱲᱟ ᱠᱚ ᱡᱟᱦᱟᱸ ᱠᱚ ᱦᱤᱡᱩᱜᱼᱟ, ᱩᱱᱠᱩ ᱠᱚᱦᱚᱸ ᱱᱟᱭᱛᱮ ᱱᱟᱯᱟᱭ ᱛᱮ ᱡᱮᱢᱚᱱ ᱡᱟᱸᱜᱟ ᱫᱟᱜ ᱠᱚ ᱟᱹᱵᱤᱱ ᱫᱚ ᱪᱮᱫ ᱞᱮᱠᱟ ᱵᱤᱱ ᱟᱹᱨᱩᱵ ᱠᱚᱣᱟ, ᱠᱚᱲᱟ ᱜᱤᱫᱽᱨᱟᱹ ᱠᱟᱱᱟ ᱵᱤᱱ, ᱵᱟᱨᱭᱟ ᱠᱩᱲᱤ ᱜᱤᱫᱽᱨᱟᱹ ᱜᱮ ᱧᱟᱢ ᱟᱹᱜᱩ ᱠᱤᱱ ᱵᱤᱱ, ᱩᱱᱠᱤᱱ ᱜᱮ ᱡᱟᱸᱜᱟ ᱠᱚᱠᱤᱱ ᱟᱹᱨᱩᱵ ᱠᱚᱢᱟ ᱟᱨ ᱥᱩᱱᱩᱢ ᱠᱤᱱ ᱚᱡᱚᱜ ᱠᱚᱢᱟ ᱟᱨ ᱜᱚᱰ ᱟᱠᱚ ᱢᱟᱠᱤᱱ, ᱡᱚᱦᱟᱨ ᱟᱠᱚ ᱢᱟᱠᱤᱱ᱾ ᱟᱨ ᱱᱚᱣᱟ ᱠᱟᱨᱟᱢ ᱴᱷᱮᱱ ᱡᱮᱛᱮ ᱠᱚ ᱵᱚ ᱡᱚᱦᱟᱨ ᱢᱤᱫᱟ᱾ ᱟᱨ ᱡᱚᱦᱟᱨ ᱢᱤᱫ ᱞᱮᱠᱷᱟᱱ ᱫᱚᱵᱚ ᱡᱮᱛᱮ ᱠᱚᱵᱚ ᱮᱱᱮᱡ ᱢᱤᱫᱟ᱾ ᱟᱪᱪᱷᱟ, ᱱᱚᱜᱼᱚᱭ ᱡᱟᱦᱟᱸ ᱠᱟᱨᱟᱢ ᱵᱚᱱ ᱢᱟᱱᱟᱣᱮᱫᱼᱟ ᱱᱤᱛ, ᱧᱮᱞᱮᱫᱼᱟ ᱵᱚᱱ ᱠᱟᱨᱟᱢ, ᱱᱚᱝᱠᱟ ᱟᱭᱢᱟ ᱡᱟᱭᱜᱟ ᱨᱮ ᱵᱚᱱ ᱧᱮᱞᱮᱫᱼᱟ, ᱩᱲᱤᱥᱥᱟ ᱥᱮ ᱵᱮᱝᱜᱚᱞ ᱠᱚᱨᱮ ᱦᱚᱸ ᱦᱩᱭᱩᱜ ᱠᱟᱱ ᱜᱮᱭᱟ᱾ ᱟᱨ ᱡᱷᱟᱲᱠᱷᱚᱸᱰ ᱨᱮᱦᱚᱸ ᱱᱚᱜᱼᱚᱭ ᱦᱟᱸᱜ ᱱᱚᱰᱮ ᱦᱟᱸᱜ ᱯᱮ ᱩᱫᱩᱜ ᱥᱚᱫᱚᱨ ᱮᱫᱟ᱾ ᱛᱤᱱᱟᱹᱜ ᱨᱚᱠᱚᱢ ᱦᱟᱸᱜ ᱠᱟᱨᱟᱢ ᱢᱮᱱᱟᱜᱼᱟ? ᱱᱟᱥᱮᱱᱟᱜ ᱞᱟᱹᱭ ᱵᱤᱱ᱾ ᱟᱪᱪᱷᱟ, ᱠᱟᱨᱟᱢ ᱫᱚ ᱱᱟᱦᱟᱜ ᱚᱱᱠᱟ ᱫᱚ ᱡᱷᱟᱹᱞ ᱨᱤᱸᱡᱟᱹ ᱠᱚ ᱢᱮᱱᱟ, ᱠᱷᱟᱹᱸᱰᱭᱟᱹ ᱨᱤᱸᱡᱟᱹ ᱠᱚ ᱢᱮᱱᱟ, ᱞᱤᱞᱟᱹ ᱨᱤᱸᱡᱟᱹ ᱠᱚ ᱢᱮᱱᱟ᱾ ᱟᱪᱪᱷᱟ, ᱟᱨ ᱠᱟᱨᱟᱢ ᱫᱚ ᱱᱟᱦᱟᱜ ᱟᱨᱚ ᱮᱴᱟᱜ ᱠᱚᱣᱟᱜ ᱡᱟᱦᱟᱸ ᱵᱮᱠᱛᱤᱜᱚᱛ ᱡᱟᱦᱟᱸ ᱠᱚ ᱠᱟᱨᱟᱢᱟ, ᱩᱱᱠᱩᱣᱟᱜ ᱫᱚ ᱱᱟᱦᱟᱜ ᱚᱱᱟ ᱡᱟᱣᱟ ᱠᱟᱨᱟᱢ ᱞᱮᱠᱟ ᱛᱮᱠᱚ ᱢᱮᱱᱟ᱾ ᱟᱫᱚ ᱚᱱᱟ ᱫᱚ ᱱᱟᱦᱟᱜ ᱢᱟᱱᱮ ᱟᱵᱚ ᱫᱚ ᱚᱱᱟ ᱠᱚᱫᱚ ᱵᱟᱵᱚ ᱤᱭᱟᱹᱭᱟ, ᱟᱵᱚ ᱫᱚ ᱚᱱᱟ ᱥᱟᱢᱩᱦᱤᱠ ᱡᱟᱦᱟᱸ ᱡᱮ ᱟᱹᱛᱩ ᱡᱟᱠ ᱛᱮ ᱱᱚᱣᱟ ᱨᱮᱫᱚ ᱱᱟᱦᱟᱜ ᱯᱮᱭᱟ, ᱢᱟᱱᱮ ᱠᱟᱨᱟᱢ ᱨᱮᱭᱟᱜ, ᱠᱟᱨᱟᱢ ᱨᱤᱸᱡᱟᱹ ᱨᱮᱭᱟᱜ ᱤᱭᱟᱹ ᱢᱮᱱᱟᱜᱼᱟ, ᱛᱷᱚᱠ ᱢᱮᱱᱟᱜᱼᱟ᱾ ᱡᱤᱞᱤᱧ ᱨᱤᱸᱡᱟᱹ, ᱠᱷᱟᱹᱸᱰᱭᱟᱹ ᱨᱤᱸᱡᱟᱹ ᱟᱨ ᱞᱤᱞᱟᱹ ᱨᱤᱸᱡᱟᱹ᱾ ᱢᱩᱪᱟᱹᱫ ᱨᱮ ᱦᱟᱸᱜ ᱞᱤᱧ ᱠᱩᱞᱤ ᱵᱤᱱᱟ ᱞᱤᱧ, ᱱᱟᱥᱮᱱᱟᱜ ᱦᱟᱸᱜ ᱞᱟᱹᱭ ᱵᱤᱱ, ᱚᱠᱟ ᱞᱮᱠᱟ ᱦᱟᱸᱜ ᱡᱩᱫᱤ ᱡᱟᱦᱟᱸᱭ ᱠᱚ ᱚᱱᱠᱟ ᱦᱟᱸᱜ ᱵᱚᱱ ᱧᱮᱞ ᱧᱮᱞ ᱛᱮᱵᱚᱱ ᱥᱟᱸᱜᱮᱜᱼᱟ ᱥᱮᱵᱚᱱ ᱮᱛᱚᱦᱚᱵᱟ ᱵᱚᱱ, ᱛᱚ ᱚᱠᱟ ᱞᱮᱠᱟ ᱦᱟᱸᱜ ᱠᱟᱨᱟᱢ ᱵᱚᱱ ᱵᱤᱫᱟ ᱟᱨ ᱚᱠᱟ ᱞᱮᱠᱟ ᱦᱟᱸᱜ ᱵᱚᱱ ᱢᱩᱪᱟᱹᱫᱟ, ᱱᱚᱜᱼᱚ ᱱᱟ ᱠᱟᱹᱴᱤᱡ ᱠᱷᱟᱴᱚ ᱢᱟᱪᱷᱟᱛᱮ ᱦᱟᱸᱜ ᱞᱟᱹᱭ ᱟᱹᱞᱤᱧ ᱵᱤᱱ ᱦᱟᱸᱜ᱾ ᱚᱱᱟ ᱠᱟᱨᱟᱢ ᱡᱟᱦᱟᱸ ᱱᱟᱦᱟᱜ ᱵᱚ ᱵᱤᱫᱟ, ᱚᱱᱟ ᱫᱚ ᱱᱟᱦᱟᱜ ᱚᱱᱟ ᱛᱟᱝ ᱦᱟᱺᱰᱤ ᱞᱟᱜᱟᱜᱼᱟ, ᱟᱨ ᱢᱟᱱᱮ ᱞᱚᱴᱟ ᱫᱟᱜ ᱟᱨ ᱛᱟᱝ ᱦᱟᱺᱰᱤ, ᱟᱨ ᱯᱮ ᱠᱷᱤᱭᱟᱹ ᱥᱩᱛᱟᱹᱢ ᱞᱟᱹᱠᱛᱤᱜᱼᱟ᱾ ᱚᱱᱟ ᱡᱟᱦᱟᱸ ᱡᱮ ᱠᱟᱨᱟᱢ ᱫᱟᱨᱮ ᱱᱟᱦᱟᱜ ᱵᱚᱱ, ᱡᱟᱦᱟᱸ ᱨᱮᱵᱚ ᱠᱷᱚᱱ ᱵᱚ ᱟᱹᱜᱩᱭᱮᱫᱼᱟ, ᱚᱸᱰᱮ ᱠᱷᱚᱱ ᱫᱚ ᱚᱱᱟ ᱯᱮ ᱠᱷᱤᱭᱟᱹ ᱥᱩᱛᱟᱹᱢ ᱛᱮᱵᱚ ᱛᱚᱞ ᱟᱹᱪᱩᱨᱟ ᱚᱱᱟ ᱠᱟᱨᱟᱢ ᱫᱟᱨᱮ᱾ ᱟᱨ ᱱᱚᱣᱟ ᱫᱚ ᱦᱟᱸᱜ ᱚᱠᱚᱭ ᱱᱟᱦᱟᱜ ᱠᱟᱴᱠᱚᱢ ᱪᱟᱨᱮᱡ ᱛᱟᱦᱮᱱᱟ᱾ ᱟᱨ ᱱᱚᱣᱟ ᱫᱚ ᱦᱟᱸᱜ ᱚᱠᱚᱭ ᱦᱟᱸᱜ ᱵᱚᱱ ᱛᱚᱞᱟ ᱦᱟᱸᱜ? ᱢᱟᱱᱮ ᱱᱚᱝᱠᱟ ᱥᱟᱱᱟᱢ ᱜᱮᱵᱚᱱ ᱫᱟᱲᱮᱭᱟᱜᱼᱟ ᱥᱮ ᱱᱚᱝᱠᱟ ᱰᱟᱺᱜᱩᱣᱟᱹ ᱠᱚᱲᱟ ᱜᱮ ᱦᱟᱸᱜ ᱨᱮᱱᱟᱜ ᱛᱷᱚᱠ ᱠᱟᱱ ᱜᱮ ᱦᱟᱸᱜ, ᱚᱱᱟ ᱰᱟᱺᱜᱩᱣᱟᱹ ᱠᱚᱲᱟ ᱜᱮ ᱦᱟᱸᱜ ᱠᱚ ᱛᱚᱞᱟ ᱱᱚᱝᱠᱟ ᱠᱤ? ᱱᱚᱣᱟ ᱫᱚ ᱱᱟᱦᱟᱜ ᱰᱟᱺᱜᱩᱣᱟᱹ ᱠᱚᱲᱟ ᱜᱮ᱾ ᱟᱹᱛᱷᱟᱹᱲᱤ ᱡᱟᱦᱟᱸ ᱞᱮᱠᱟ ᱡᱟᱦᱟᱸᱭ ᱜᱮ ᱱᱟᱦᱟᱜ ᱡᱟᱦᱟᱸ ᱞᱮᱠᱟ ᱵᱟᱯᱞᱟ ᱟᱠᱟᱱ ᱦᱚᱲ ᱠᱚᱫᱚ ᱱᱚᱣᱟ ᱫᱚ ᱵᱟᱝ ᱜᱮ, ᱱᱚᱝᱠᱟ ᱰᱟᱺᱜᱩᱣᱟᱹ ᱠᱚᱲᱟ ᱜᱮ ᱚᱱᱟ ᱫᱚᱠᱤᱱ ᱛᱚᱞ ᱟᱹᱪᱩᱨᱟᱭ᱾ ᱟᱨ ᱚᱱᱟᱭ ᱛᱚᱞ ᱠᱮᱫ ᱠᱷᱟᱱ ᱛᱟᱨᱯᱚᱨᱮ ᱫᱚ ᱦᱟᱺᱰᱤ ᱵᱚᱸᱜᱟᱭᱟᱭ, ᱚᱱᱟ ᱛᱟᱝ ᱦᱟᱺᱰᱤ᱾ ᱛᱟᱝ ᱦᱟᱺᱰᱤ ᱵᱚᱸᱜᱟ ᱠᱟᱛᱮ ᱛᱟᱭᱚᱢ ᱫᱚ ᱟᱨᱮ ᱫᱮᱡᱚᱜᱼᱟᱭ ᱫᱟᱨᱮ᱾ ᱫᱟᱨᱮ ᱫᱮᱡᱚᱜᱼᱟᱭ ᱟᱨ ᱚᱱᱟ ᱠᱟᱨᱟᱢ ᱰᱟᱹᱨ ᱱᱟᱦᱟᱜ, ᱚᱱᱟ ᱠᱟᱨᱟᱢ ᱦᱚᱸ ᱦᱟᱸᱰᱮ ᱱᱟᱸᱰᱮᱱᱟᱜ ᱫᱚ ᱵᱟᱭ ᱢᱟᱜᱟ, ᱡᱟᱦᱟᱸ ᱡᱮ ᱯᱟᱱᱛᱮ ᱛᱮ ᱨᱟᱠᱟᱵ ᱠᱚᱜᱼᱟ ᱢᱤᱫ ᱜᱮ, ᱚᱱᱮ ᱚᱱᱟ ᱜᱮ ᱢᱟᱜᱟᱭ᱾ ᱯᱟᱱᱛᱮ ᱛᱮ ᱦᱟᱸᱜ ᱛᱤᱱᱟᱹᱜ ᱛᱟᱦᱮᱱᱟ ᱚᱱᱟ ᱫᱚ? ᱵᱟᱨᱭᱟ, ᱵᱟᱨᱭᱟ ᱯᱟᱱᱛᱮ ᱛᱮ ᱛᱟᱦᱮᱱᱟ, ᱡᱟᱦᱟᱸ ᱡᱚᱲ ᱛᱮ, ᱚᱱᱮ ᱚᱱᱟ ᱜᱮ ᱚᱱᱟ ᱫᱚᱭ ᱢᱟᱜᱟ᱾ ᱚᱱᱟ ᱦᱚᱸ ᱯᱮ ᱫᱷᱟᱣ ᱢᱟᱜ ᱨᱮᱜᱮ ᱜᱟᱹᱰᱤᱡᱟᱭ, ᱯᱮ ᱫᱷᱟᱣ ᱠᱷᱚᱱ ᱵᱟᱹᱲᱛᱤ ᱫᱚ ᱵᱟᱭ ᱢᱟᱜᱟ᱾ ᱟᱨ ᱚᱱᱟ ᱜᱮ ᱦᱟᱸᱜ ᱟᱹᱜᱩ ᱠᱟᱛᱮ ᱱᱚᱰᱮ ᱦᱟᱸᱜ ᱚᱱᱟ ᱵᱤᱫᱚᱜᱼᱟ᱾ ᱦᱳᱭ, ᱚᱱᱟ ᱜᱮ ᱱᱟᱦᱟᱜ ᱵᱤᱫᱚᱜᱼᱟ᱾ ᱡᱟᱦᱟᱸ ᱱᱤᱛᱚᱜ ᱟᱵᱚ ᱵᱚ ᱧᱮᱞᱮᱜᱼᱟ, ᱠᱟᱨᱟᱢ ᱠᱚᱵᱚ ᱤᱭᱟᱹᱭᱮᱜᱼᱟ, ᱡᱟᱦᱟᱸ ᱞᱮᱠᱟ ᱠᱟᱨᱟᱢ, ᱢᱟᱱᱮ ᱦᱩᱲᱩ ᱠᱟᱨᱟᱢ, ᱵᱩᱞ ᱠᱟᱨᱟᱢ ᱵᱚ ᱢᱮᱱᱟ, ᱡᱟᱦᱟᱸ ᱫᱚ ᱢᱟᱲᱟᱝ ᱦᱤᱞᱳᱜ ᱫᱚ ᱚᱱᱟ ᱫᱚ ᱦᱩᱲᱩ ᱠᱟᱨᱟᱢ ᱦᱤᱡᱩᱜᱼᱟ᱾ ᱟᱫᱚ ᱤᱱᱟᱹ ᱦᱤᱞᱳᱜ ᱫᱚ ᱚᱱᱟ ᱮᱴᱟᱜ ᱥᱤᱢᱟᱹ ᱨᱮᱭᱟᱜ ᱦᱩᱲᱩ ᱦᱚᱸᱠᱚ ᱟᱹᱜᱩᱭᱟ᱾ ᱚᱱᱟ ᱫᱚ ᱥᱤᱧ ᱢᱟᱨᱥᱟᱞ ᱫᱚ ᱵᱟᱠᱚ ᱟᱹᱜᱩᱭ ᱫᱚ, ᱧᱤᱫᱟᱹ ᱠᱚ ᱟᱹᱜᱩᱭᱟ, ᱦᱳᱭ, ᱥᱮᱛᱟᱜ ᱥᱤᱢᱨᱟ᱾ ᱚᱱᱟ ᱮᱴᱟᱜ ᱥᱤᱢᱟᱹ ᱠᱷᱚᱱ ᱦᱩᱲᱩ ᱵᱟᱨᱭᱟ ᱵᱩᱫᱟᱹ ᱠᱚ ᱟᱹᱜᱩᱭᱟ, ᱟᱨ ᱚᱱᱟ ᱟᱨ ᱠᱟᱨᱟᱢ, ᱚᱱᱟ ᱢᱤᱫ ᱫᱷᱟᱣ ᱛᱮᱠᱚ ᱵᱤᱫᱟ᱾ ᱚᱱᱟ ᱨᱮ ᱱᱟᱦᱟᱜ ᱚᱱᱟ ᱫᱚ ᱦᱩᱲᱩ ᱠᱟᱨᱟᱢ ᱵᱚᱱ ᱢᱮᱱᱟ᱾ ᱟᱨ ᱡᱟᱦᱟᱸ ᱞᱮᱠᱟ ᱟᱨᱚ ᱢᱤᱫᱴᱤᱡ ᱠᱟᱨᱟᱢ ᱢᱮᱱᱟᱜᱼᱟ, ᱚᱱᱟ ᱫᱚ ᱵᱩᱞ ᱠᱟᱨᱟᱢ᱾ ᱚᱱᱟ ᱫᱚ ᱦᱩᱲᱩ ᱠᱚᱫᱚ ᱵᱟᱭ ᱞᱟᱹᱠᱛᱤᱜᱼᱟ, ᱚᱱᱟ ᱫᱚ ᱠᱷᱟᱹᱞᱤ ᱰᱟᱹᱨ ᱛᱮᱫ ᱜᱮ᱾ ᱩᱱᱤ ᱚᱱᱟ ᱦᱚᱸ, ᱞᱮᱠᱤᱱ ᱚᱱᱟ ᱡᱚᱲ ᱛᱮ ᱛᱟᱦᱮᱱᱟ ᱚᱱᱟ ᱜᱮ᱾ ᱟᱨ ᱩᱱᱤ ᱨᱮᱦᱚᱸ ᱟᱪᱟᱨ ᱵᱮᱵᱷᱟᱨ ᱫᱚ ᱚᱱᱠᱟᱱ ᱜᱮᱭᱟ, ᱦᱟᱺᱰᱤ ᱫᱚ ᱤᱫᱤ ᱦᱩᱭᱩᱜ ᱜᱮᱭᱟ, ᱞᱮᱠᱤᱱ ᱱᱚᱣᱟ ᱵᱩᱞ ᱠᱟᱨᱟᱢ ᱡᱟᱦᱟᱸ ᱵᱚ ᱢᱮᱱᱟ, ᱚᱱᱟ ᱨᱮᱫᱚ ᱵᱚᱰᱚᱡ ᱦᱟᱺᱰᱤ ᱵᱚᱸᱜᱟᱭᱟᱭ, ᱚᱱᱟ ᱛᱟᱝ ᱦᱟᱺᱰᱤ ᱫᱚ ᱱᱟᱦᱟᱜ ᱵᱟᱝ ᱜᱮ᱾